ᱟᱨ ᱱᱚᱣᱟ ᱫᱚ ᱪᱤᱨᱟᱝ ᱡᱤᱞᱟ ᱨᱮᱭᱟᱜ ᱟᱱᱰᱟᱨ ᱨᱮ ᱢᱳᱦᱚᱱᱯᱩᱨ ᱮᱨᱤᱭᱟ ᱨᱮ ᱤᱧ ᱥᱮᱴᱮᱨ ᱠᱟᱱᱟ᱾ ᱟᱨ ᱛᱮᱦᱮᱧ ᱱᱚᱰᱮᱱᱟᱜ ᱟᱹᱰᱤ ᱠᱚᱥᱴᱚ ᱟᱨ ᱟᱹᱰᱤ ᱦᱟᱨᱚᱱ ᱜᱮ ᱢᱮᱱᱟᱜ ᱟᱠᱟᱫ ᱠᱚᱣᱟ ᱱᱚᱰᱮᱱ ᱠᱚ ᱯᱟᱵᱽᱞᱤᱠ᱾ ᱢᱮᱱ ᱫᱚ ᱢᱤᱫ ᱱᱟᱠᱷᱟ ᱱᱤᱡᱽᱞᱟᱹ ᱜᱟᱰᱟ ᱟᱨ ᱢᱤᱫ ᱱᱟᱠᱷᱟ ᱟᱭ ᱜᱟᱰᱟ, ᱟᱨ ᱚᱱᱟᱨᱮ ᱱᱤᱭᱟᱹ ᱡᱟᱹᱯᱩᱫ ᱚᱠᱛᱮ ᱢᱮᱱ ᱞᱮᱠᱷᱟᱱ ᱫᱚ ᱱᱩᱠᱩᱣᱟᱜ ᱡᱩᱢᱤ ᱡᱟᱭᱜᱟ ᱦᱚᱸ ᱫᱷᱟᱥᱟᱣ ᱪᱟᱞᱟᱜ ᱠᱟᱱᱟ᱾ ᱟᱛᱮ ᱛᱮᱦᱮᱧ ᱱᱚᱰᱮ ᱢᱤᱫ ᱵᱟᱨ ᱜᱚᱜᱚ ᱡᱚᱱᱟ ᱢᱮᱱᱟᱜ ᱟᱠᱟᱫ ᱠᱚᱣᱟ ᱟᱨ ᱩᱱᱠᱩ ᱛᱩᱞᱩᱡ ᱢᱤᱫ ᱵᱟᱨ ᱠᱟᱛᱷᱟ ᱵᱚᱱ ᱜᱟᱯᱟᱞ ᱢᱟᱨᱟᱜᱼᱟ, ᱪᱮᱫ ᱞᱮᱠᱟᱱᱟᱜ ᱠᱚ ᱞᱟᱹᱭ ᱥᱟᱰᱮ ᱠᱮᱭᱟ᱾ ᱮᱢ ᱪᱟᱞᱟᱣ ᱞᱮᱱᱟ? ᱱᱟ, ᱠᱟᱹᱢᱤ ᱦᱮᱡ ᱞᱮᱱᱟ, ᱠᱟᱹᱢᱤ ᱵᱟᱝ ᱦᱩᱭ ᱞᱮᱱᱟ, ᱡᱟᱨ ᱨᱮᱜᱮ ᱛᱤᱠᱤ ᱡᱚᱢ ᱠᱟᱛᱮ ᱦᱮᱡ ᱠᱟᱱᱟ᱾ ᱦᱮᱸ᱾ ᱟᱪᱪᱷᱟ, ᱛᱚᱵᱮ ᱟᱢᱟᱜ ᱚᱲᱟᱜ ᱫᱚ ᱚᱠᱟ? 2 ᱱᱚᱝ ᱠᱚᱨᱟᱵᱟᱲᱤ ᱨᱮ᱾ ᱦᱮᱸ᱾ ᱟᱪᱪᱷᱟ, ᱚᱸᱰᱮ ᱱᱤᱛᱚᱜ ᱧᱮᱞᱚᱜ ᱠᱟᱱᱟ ᱡᱮ, ᱥᱮ ᱟᱢᱮᱢ ᱞᱟᱹᱭ ᱠᱮᱫᱟ ᱦᱟᱡᱽᱨᱤ ᱠᱟᱹᱢᱤᱢ ᱪᱟᱞᱟᱣ ᱞᱮᱱᱟ, ᱵᱟᱢ ᱧᱟᱢ ᱞᱮᱫᱟ᱾ ᱵᱟᱹᱧ᱾ ᱟᱨ ᱮᱱᱠᱷᱟᱱ ᱟᱹᱰᱤ ᱠᱚᱥᱴᱚ ᱜᱮ, ᱦᱮᱸ ᱥᱮ ᱵᱟᱝ? ᱟᱹᱰᱤ ᱠᱚᱥᱴᱚ᱾ ᱛᱚᱵᱮ ᱱᱤᱛᱚᱜ ᱧᱮᱞᱚᱜ ᱠᱟᱱᱟ ᱡᱮ ᱡᱮᱦᱮᱛᱩ ᱦᱤᱡᱩᱜ ᱠᱟᱱᱟ, ᱪᱤᱱᱛᱟᱹ ᱢᱮᱱᱟᱜᱼᱟ᱾ ᱢᱟᱱᱮ ᱚᱠᱚᱭᱴᱟᱜ ᱥᱚᱨᱠᱟᱨ, ᱢᱟᱱᱮ ᱰᱟᱦᱟᱨ ᱠᱚᱦᱚᱸ ᱵᱟᱹᱱᱩᱜ ᱠᱟᱜ ᱛᱟᱞᱮᱭᱟ ᱮᱠᱟᱞ, ᱳᱭ ᱥᱮ ᱮᱠᱟᱞ ᱛᱮ ᱢᱚᱡᱽ ᱵᱟᱹᱱᱩᱜᱼᱟ᱾ ᱟᱨ ᱫᱟᱜ ᱧᱩ ᱠᱚᱨᱮᱱᱟᱜ ᱦᱚᱸ ᱟᱹᱰᱤ ᱠᱚᱥᱴᱚ᱾ ᱩᱱᱤ ᱱᱟᱦᱮᱞ ᱜᱤᱧ ᱮᱢᱟᱣᱟᱭ ᱠᱟᱱ ᱛᱟᱦᱮᱸᱫ, ᱩᱱᱤ ᱜᱮ ᱧᱟᱢ ᱦᱚᱪᱚ ᱠᱟᱜ ᱞᱮᱠᱟ ᱨᱮᱱ ᱛᱟᱨ ᱠᱚ ᱪᱮᱫ ᱠᱚ᱾ ᱦᱳᱭ᱾ ᱟᱹᱰᱤ ᱢᱚᱡᱽ ᱠᱟᱛᱷᱟ ᱜᱮ ᱞᱟᱹᱭ ᱠᱮᱫᱟ᱾ ᱟᱨ ᱥᱮᱞᱮᱫ ᱨᱮ ᱵᱟᱨᱭᱟ ᱜᱚᱜᱚ ᱡᱚᱱᱟ ᱢᱮᱱᱟᱜ ᱠᱤᱱᱟ, ᱩᱱᱠᱤᱱ ᱛᱩᱞᱩᱡ ᱦᱚᱸ ᱛᱷᱚᱲᱟ ᱵᱚᱱ ᱜᱟᱯᱟᱞ ᱢᱟᱨᱟᱜᱼᱟ ᱪᱮᱫ ᱠᱤᱱ᱾ ᱟᱨ ᱤᱧ ᱵᱟᱨᱭᱟ ᱜᱚᱜᱚ ᱱᱚᱰᱮᱧ ᱧᱟᱯᱟᱢ ᱠᱮᱫ ᱠᱤᱱᱟ, ᱟᱨ ᱩᱱᱠᱤᱱ ᱛᱩᱞᱩᱡ ᱛᱷᱚᱲᱟ ᱵᱚᱱ ᱜᱟᱯᱟᱞ ᱢᱟᱨᱟᱜᱼᱟ᱾ ᱟᱨ ᱟᱢᱟᱜ ᱧᱩᱛᱩᱢ ᱞᱟᱹᱭ ᱜᱮ? ᱥᱩᱢᱤᱞᱟ ᱦᱮᱢᱵᱨᱚᱢ᱾ ᱟᱯᱮ ᱚᱲᱟᱜ ᱫᱚ ᱚᱠᱟ ᱴᱷᱮᱡ? ᱦᱟᱱᱛᱮ ᱞᱟᱛᱟᱨ ᱥᱮᱫ᱾ ᱟᱨ ᱱᱚᱰᱮ ᱧᱮᱞᱚᱜ ᱠᱟᱱᱟ ᱡᱮ ᱢᱤᱫ ᱱᱟᱠᱷᱟ ᱢᱤᱫᱴᱮᱡ ᱜᱟᱰᱟ ᱟᱨ ᱢᱤᱫ ᱱᱟᱠᱷᱟ ᱢᱤᱫᱴᱮᱡ ᱜᱟᱰᱟ, ᱚᱱᱟ ᱛᱟᱞᱟᱨᱮ ᱟᱯᱮ ᱢᱮᱱᱟᱜ ᱯᱮᱭᱟ᱾ ᱚᱱᱠᱟᱱᱟᱜ ᱡᱟᱦᱟᱱᱟᱜ ᱥᱩᱵᱤᱫᱷᱟ ᱥᱮ ᱯᱨᱚᱴᱮᱠᱥᱚᱱ ᱠᱚ ᱚᱱᱠᱟᱱᱟᱜ ᱡᱟᱦᱟᱱᱟᱜ ᱦᱩᱭ ᱠᱟᱱᱟ ᱥᱮ ᱵᱟᱝ? ᱛᱚ ᱟᱞᱮ ᱱᱟᱠᱷᱟ ᱫᱚ ᱵᱟᱝ ᱦᱩᱭ ᱠᱟᱱᱟ᱾ ᱵᱟᱱᱟᱨ ᱱᱟᱠᱷᱟ ᱜᱮ ᱵᱟᱝ ᱦᱩᱭ ᱠᱟᱱᱟ? ᱦᱮᱸ, ᱞᱟᱦᱟ ᱥᱚᱨᱠᱟᱨ ᱛᱟᱦᱮᱸ ᱠᱟᱱ ᱨᱮ ᱪᱮᱛᱟᱱ ᱥᱮᱫ ᱠᱚ ᱯᱨᱚᱴᱮᱠᱥᱚᱱ ᱵᱟᱲᱟ ᱠᱮᱫᱟ ᱛᱷᱚᱲᱟ ᱛᱷᱚᱲᱟ, ᱟᱨ ᱤᱱᱟᱹ ᱠᱷᱚᱡ ᱫᱚ ᱵᱟᱹᱱᱩᱜᱼᱟ᱾ ᱟᱨ ᱱᱤᱛ ᱫᱚ᱾ ᱱᱤᱭᱟᱹ 5 ᱵᱚᱪᱷᱚᱨ UPPL ᱥᱚᱨᱠᱟᱨᱮ ᱪᱟᱞᱟᱣ ᱠᱮᱫᱟ, ᱪᱮᱫ ᱪᱮᱫ ᱰᱮᱵᱷᱞᱚᱯ ᱦᱩᱭᱱᱟ ᱥᱮ ᱵᱟᱝ? ᱵᱟᱞᱮ ᱧᱮᱞ ᱠᱟᱜ ᱛᱮ᱾ ᱧᱮᱞᱟᱜ ᱫᱚ ᱛᱮᱢ ᱞᱟᱹᱭᱟ, ᱵᱟᱝ ᱧᱮᱞᱟᱜ ᱫᱚ ᱪᱮᱫ ᱮᱢ ᱞᱟᱹᱭᱟ? ᱵᱟᱹᱱᱩᱜᱼᱟ ᱮᱱᱛᱮᱫ, ᱵᱟᱝ ᱦᱩᱭ ᱠᱟᱱᱟ᱾ ᱡᱮᱦᱮᱛᱩ ᱫᱟᱨᱟᱭ ᱠᱟᱱ ᱱᱤᱛᱚᱜ BTC election 22 ᱛᱟᱹᱨᱤᱠᱷ, ᱟᱨ ᱚᱠᱚᱭᱴᱟᱜ ᱥᱚᱨᱠᱟᱨᱮ ᱦᱮᱡ ᱞᱮᱱᱠᱷᱟᱱ ᱟᱯᱮᱭᱟᱜ ᱫᱚ ᱢᱚᱡᱽ ᱦᱩᱭ ᱠᱚᱜᱼᱟ ᱢᱮᱱᱛᱮ? ᱟᱫᱚ ᱛᱮ ᱪᱤᱠᱟᱹᱧ ᱢᱮᱱ ᱠᱮᱭᱟ, ᱟᱫᱚ ᱩᱱᱠᱩ ᱪᱤᱠᱟᱹ ᱛᱮᱠᱚ ᱢᱚᱡᱽ ᱞᱮᱭᱟ ᱮᱱᱛᱮᱫ, ᱟᱫᱚ ᱚᱱᱟᱜᱮ ᱤᱧ ᱫᱚ ᱵᱟᱹᱧ ᱞᱟᱹᱭ ᱫᱟᱲᱮᱭᱟᱜ ᱠᱟᱱᱟ, ᱚᱱᱟ ᱫᱚ ᱩᱱᱠᱩᱣᱟᱜ ᱪᱮᱛᱟᱱ ᱨᱮᱭᱟᱜ ᱠᱟᱱᱟ᱾ ᱚᱠᱚᱭ? ᱮᱱᱛᱮᱫ ᱦᱟᱹᱱᱤ ᱱᱟᱦᱮᱞ ᱨᱮᱱ ᱜᱮ ᱵᱮᱸᱜᱮᱫ ᱟᱫ ᱞᱮ ᱛᱟᱦᱮᱱᱟ ᱢᱚᱡᱽ ᱢᱟ, ᱩᱱᱤ ᱜᱮ ᱞᱟᱦᱟ ᱤᱫᱤ ᱞᱮᱫᱟ᱾ ᱩᱱᱤ᱾ ᱩᱯᱨᱩᱢᱮᱢ ᱞᱟᱹᱭ ᱠᱮᱭᱟ, ᱟᱢᱟᱜ ᱧᱩᱛᱩᱢ? ᱦᱮᱸ᱾ ᱟᱞᱚᱢ ᱥᱟᱵᱟ᱾ ᱤᱧᱟᱹᱜ ᱧᱩᱛᱩᱢ ᱞᱩᱭᱤᱥ ᱦᱮᱢᱵᱨᱚᱢ᱾ ᱟᱨ ᱱᱚᱰᱮᱱᱟᱜ ᱚᱠᱟ ᱠᱚ ᱠᱟᱹᱢᱤ ᱠᱚᱨᱛᱟ, ᱟᱨ ᱰᱟᱦᱟᱨ ᱦᱚᱸ ᱵᱟᱝ ᱡᱩᱛ ᱠᱟᱱ ᱛᱟᱞᱮᱭᱟ, ᱟᱨ ᱱᱚᱛᱮ ᱦᱚᱸ ᱫᱷᱟᱥᱟᱣ ᱟᱠᱟᱱᱟ, ᱟᱨ ᱱᱚᱛᱮ ᱦᱚᱸ ᱟᱭ ᱜᱟᱰᱟ ᱦᱚᱸ ᱫᱷᱟᱥᱟᱣ ᱟᱠᱟᱱᱟ, ᱟᱨ ᱱᱚᱛᱮ ᱱᱤᱞᱟᱹ ᱜᱟᱰᱟ ᱦᱚᱸ ᱫᱷᱟᱥᱟᱣ ᱟᱠᱟᱱᱟ᱾ ᱚᱱᱟ ᱛᱟᱞᱟᱨᱮ ᱟᱞᱮ ᱢᱤᱢᱤᱫ ᱜᱚᱴᱮᱡ ᱥᱩᱠ ᱥᱩᱵᱤᱫᱷᱟ ᱦᱚᱸ ᱵᱟᱞᱮ, ᱥᱚᱨᱠᱟᱨ ᱦᱟᱜᱽᱨᱟᱢᱟ ᱥᱮ ᱠᱷᱟᱢᱯᱟ, ᱩᱱᱠᱤᱱ ᱜᱮ ᱟᱞᱮ ᱫᱚ ᱵᱷᱳᱴ ᱞᱮ ᱮᱢᱟᱭᱟ ᱮᱱᱛᱮᱫ᱾ ᱚᱱᱟ ᱪᱮᱫᱟᱜ ᱡᱮ ᱩᱱᱠᱤᱱ ᱜᱮ ᱡᱟ ᱜᱮᱠᱤᱱ ᱵᱮᱸᱜᱮᱫ ᱞᱩᱛᱩᱨᱟᱜ ᱠᱟᱱᱟ, ᱚᱱᱟᱛᱮ ᱟᱥ ᱵᱷᱚᱨᱥᱟ ᱢᱮᱱᱟᱜ ᱛᱟᱞᱮᱭᱟ᱾ ᱛᱮᱦᱮᱧ ᱤᱧ ᱥᱮᱴᱮᱨ ᱠᱟᱱ ᱛᱟᱦᱮᱸ ᱠᱟᱱᱟ ᱢᱳᱦᱚᱱᱯᱩᱨ ᱮᱨᱤᱭᱟ ᱨᱮ, ᱢᱮᱱᱫᱚ ᱟᱥᱟᱢ ᱫᱤᱥᱚᱢ ᱨᱮᱭᱟᱜ ᱪᱤᱨᱟᱝ ᱡᱤᱞᱟ ᱨᱮ᱾ ᱟᱨ ᱛᱮᱦᱮᱧ ᱱᱚᱰᱮ ᱠᱷᱚᱱ ᱢᱤᱫ ᱵᱟᱨ ᱯᱟᱵᱽᱞᱤᱠ ᱠᱚᱣᱟᱜ ᱠᱚᱥᱴᱚ ᱥᱮ ᱢᱤᱫ ᱵᱟᱨ ᱯᱟᱵᱽᱞᱤᱠ ᱠᱚ ᱛᱩᱞᱩᱡ ᱵᱚᱱ ᱜᱟᱯᱟᱞᱢᱟᱨᱟᱣ ᱮᱱᱟ᱾ ᱟᱨᱦᱚᱸ ᱚᱱᱠᱟ ᱜᱮ ᱡᱟᱭᱜᱟ ᱡᱟᱭᱜᱟ ᱨᱮ ᱛᱷᱚᱲᱟ ᱜᱟᱯᱟᱞᱢᱟᱨᱟᱣ᱾